ᱦᱮᱞᱳ ᱫᱳᱥᱛᱳ, ᱱᱚᱢᱚᱥᱠᱟᱨ᱾ ᱧᱮᱞ ᱫᱟᱲᱮᱭᱟᱜ ᱠᱟᱱᱟ ᱯᱮ, ᱯᱟᱹᱦᱞᱤ ᱵᱟᱨ ᱯᱟᱥᱮᱡ ᱡᱤᱱᱫᱮᱜᱤ ᱨᱮ ᱤᱧ ᱫᱚ ᱯᱟᱹᱦᱞᱤ ᱵᱟᱨ ᱛᱟᱞᱮ ᱫᱟᱨᱮ ᱧᱮᱞ ᱠᱮᱫᱟ, ᱵᱚᱞᱮ ᱛᱟᱞᱮ ᱦᱚᱸ ᱪᱟᱝᱲᱮᱜᱼᱟ ᱢᱮᱱᱛᱮ ᱵᱟᱹᱧ ᱦᱩᱫᱤᱥ ᱠᱟᱜ ᱛᱟᱦᱮᱱᱟ᱾ ᱠᱷᱟᱹᱞᱤ ᱮᱴᱟᱜ ᱫᱟᱨᱮ ᱠᱚᱜᱮ ᱪᱟᱝᱲᱮᱜ ᱤᱧ ᱵᱟᱲᱟᱭ ᱠᱟᱱ ᱛᱟᱦᱮᱱᱟ, ᱢᱮᱱᱠᱷᱟᱱ ᱱᱚᱜᱼᱚᱭ ᱧᱮᱞ ᱫᱟᱲᱮᱭᱟᱜ ᱠᱟᱱᱟ, ᱦᱟᱱᱛᱮ ᱵᱟᱨᱭᱟ ᱫᱟᱨᱮ ᱢᱮᱱᱟᱜᱼᱟ, ᱢᱮᱱᱠᱷᱟᱱ ᱯᱷᱮᱰ ᱥᱮᱫ ᱧᱮᱞ ᱦᱚᱪᱚ ᱯᱮᱭᱟ᱾ ᱯᱷᱮᱰ ᱥᱮᱫ ᱫᱚ ᱱᱚᱜᱼᱚᱭ ᱢᱤᱫᱴᱟᱝ ᱜᱮᱭᱟ ᱱᱟᱦᱟᱜ, ᱟᱨ ᱱᱚᱜᱼᱚᱭ ᱯᱩᱨᱟᱹ ᱯᱮ ᱧᱮᱞ ᱫᱟᱲᱮᱭᱟᱜ ᱠᱟᱱᱟ, ᱱᱚᱜᱼᱚᱭ ᱪᱚᱴ ᱥᱮᱫ ᱫᱚ ᱵᱟᱨᱭᱟ ᱢᱮᱱᱟᱜᱼᱟ᱾ ᱟᱨ ᱱᱚᱜᱼᱚᱭ ᱪᱚᱴ ᱦᱚᱸ ᱧᱮᱞ ᱦᱚᱪᱚᱭᱮᱫᱟ ᱥᱮ ᱵᱟᱝ? ᱱᱩᱭ ᱱᱚᱣᱟ ᱧᱮᱞ ᱞᱟᱹᱜᱤᱫ ᱱᱩᱭ ᱥᱟᱦᱮᱵᱽᱜᱚᱸᱡᱽ ᱡᱮᱞᱟ ᱠᱷᱚᱱᱮ ᱦᱮᱡ ᱟᱠᱟᱱᱟ᱾ ᱟᱨ ᱱᱚᱣᱟ ᱫᱚ ᱯᱟᱹᱦᱤᱞ ᱫᱷᱟᱣ ᱤᱧ ᱧᱮᱞ ᱠᱮᱫᱟ᱾ ᱢᱮᱱᱟᱜᱼᱟ ᱫᱩᱢᱠᱟ ᱡᱮᱞᱟ ᱨᱮᱭᱟᱜ ᱜᱳᱯᱤᱠᱟᱱᱫᱟᱨ ᱯᱨᱚᱠᱷᱚᱸᱰ ᱨᱮᱭᱟᱜ ᱪᱮᱫ ᱟᱛᱳ ᱠᱚ ᱢᱮᱛᱟᱜᱼᱟ? ᱠᱚᱞᱤᱭᱳ ᱟᱛᱳ ᱨᱮ ᱧᱟᱢᱚᱜ ᱠᱟᱱᱟ ᱱᱚᱜᱼᱚᱭ᱾ ᱟᱨ ᱧᱮᱞ ᱫᱟᱲᱮᱭᱟᱜ ᱠᱟᱱᱟ ᱯᱮ, ᱱᱚᱰᱮ ᱪᱟᱝᱲᱮ ᱠᱟᱱᱟ ᱱᱚᱜᱼᱚᱭ᱾ ᱟᱨ ᱵᱮᱥ ᱴᱷᱤᱠ ᱯᱮ ᱧᱮᱞ ᱫᱟᱲᱮᱭᱟᱜ ᱠᱟᱱᱟ, ᱚᱱᱟ ᱫᱚ ᱵᱟᱨᱭᱟ ᱜᱚᱱᱰᱟ ᱫᱚ ᱵᱟᱝ ᱠᱟᱱᱟ, ᱪᱚᱴ ᱥᱮᱫ ᱱᱟᱦᱟᱜ ᱱᱚᱜᱼᱚᱭ ᱵᱟᱨᱭᱟ ᱱᱟᱦᱟᱜ ᱦᱟᱱᱮ᱾ ᱟᱨ ᱱᱚᱜᱼᱚᱭ ᱱᱚᱛᱮ ᱢᱤᱫ ᱫᱚ ᱯᱷᱮᱰ ᱥᱮᱫ ᱫᱚ ᱢᱤᱫᱴᱮᱡ ᱠᱟᱱ ᱜᱮᱭᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱴᱷᱤᱠ ᱴᱷᱤᱠ ᱱᱚᱝᱠᱟᱱᱟᱜ ᱡᱩᱫᱤ ᱵᱟᱯᱮ ᱧᱮᱞ ᱵᱟᱲᱟ ᱠᱟᱜ ᱠᱷᱟᱡ ᱫᱚ ᱞᱟᱭᱤᱠ ᱯᱮ ᱟᱨ ᱥᱮᱭᱟᱨ ᱛᱟᱵᱚᱱ ᱯᱮ, ᱡᱮᱢᱚᱱ ᱫᱤᱥᱚᱢ ᱦᱚᱲ ᱠᱚ ᱵᱟᱰᱟᱭ ᱵᱟᱝᱢᱟ ᱫᱷᱟᱹᱨᱛᱤ ᱨᱮ ᱛᱟᱞᱮ ᱦᱚᱸ ᱪᱟᱝᱲᱮᱜ ᱜᱮᱭᱟ ᱢᱮᱱᱛᱮ, ᱛᱟᱞᱮ ᱫᱟᱨᱮ ᱦᱚᱸ ᱪᱟᱝᱲᱮᱜ ᱜᱮᱭᱟ ᱢᱮᱱᱛᱮ ᱠᱚ ᱵᱟᱰᱟᱭ ᱡᱚᱝ ᱢᱟ᱾ ᱟᱨ ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱟᱣᱟ ᱜᱮᱭᱟ ᱯᱮ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱧᱮᱞ ᱞᱟᱹᱜᱤᱫ ᱛᱮ ᱟᱹᱰᱤ ᱟᱹᱰᱤ ᱡᱚᱦᱟᱨ᱾